ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱟᱹᱰᱤ ᱫᱤᱱ ᱯᱚᱨᱮ ᱱᱟᱦᱟᱜ ᱦᱳᱢ ᱜᱟᱨᱰ ᱨᱮᱱᱟᱜ ᱨᱮᱡᱟᱞᱴ ᱩᱰᱩᱠ ᱮᱱ ᱛᱟᱵᱚᱱᱟ᱾ ᱟᱨ ᱵᱟᱰᱟᱭ ᱜᱮᱭᱟᱯᱮ ᱡᱚᱛᱚ ᱦᱚᱲ ᱰᱤᱥᱮᱢᱵᱚᱨ ᱢᱟᱥ ᱫᱚ ᱢᱟᱱᱮ 2025 ᱨᱮᱵᱚᱱ ᱮᱢ ᱞᱮᱜᱼᱟ᱾ ᱛᱚ 3 ᱪᱟᱸᱫᱚ ᱯᱚᱨᱮᱭᱮᱱᱟ ᱨᱮᱡᱟᱞᱴ ᱫᱚ ᱩᱰᱩᱠᱚᱜ ᱠᱟᱱ ᱛᱟᱵᱚᱱᱟ, ᱱᱚᱣᱟ ᱢᱟᱨᱪ ᱨᱮ ᱩᱰᱩᱠ ᱮᱱᱟ ᱦᱚᱞᱟ᱾ ᱛᱚ ᱟᱹᱰᱤ ᱫᱤᱱ ᱯᱚᱨᱮ ᱡᱮᱦᱮᱛᱩ ᱨᱮᱡᱟᱞᱴ ᱩᱰᱩᱠ ᱟᱠᱟᱱᱟ, ᱟᱹᱰᱤᱜᱟᱱ ᱡᱤᱱᱤᱥ ᱱᱚᱝᱠᱟ ᱦᱩᱭ ᱠᱟᱱᱟ ᱠᱤ ᱟᱹᱰᱤᱜᱟᱱ ᱜᱤᱫᱽᱨᱟᱹ ᱟᱠᱚᱣᱟᱜ ᱮᱰᱢᱤᱴ ᱠᱟᱨᱰ ᱨᱮᱱᱟᱜ ᱨᱳᱞ ᱱᱚᱢᱵᱚᱨ ᱠᱚ ᱚᱱᱟ ᱠᱚᱠᱚ ᱫᱚᱦᱚ ᱟᱫ ᱟᱠᱟᱫᱼᱟ ᱠᱚ, ᱫᱚᱦᱚ ᱦᱤᱲᱤᱧ ᱟᱠᱟᱱᱟ᱾ ᱟᱨ ᱢᱮᱱ ᱠᱟᱛᱷᱟ ᱦᱩᱭᱩᱜ ᱠᱟᱱᱟ, ᱮᱠᱡᱟᱢ ᱯᱚᱨᱮ ᱯᱚᱨᱮ ᱠᱷᱟᱱ ᱜᱮ ᱥᱟᱸᱜᱮ ᱥᱟᱝ ᱮᱰᱢᱤᱴ ᱠᱟᱨᱰ ᱦᱚᱸ ᱚᱱᱟ ᱯᱮᱯᱚᱨ ᱥᱟᱞᱟᱜ ᱠᱚ ᱤᱫᱤ ᱛᱚᱨᱟ ᱠᱮᱜᱼᱟ ᱠᱚ, ᱠᱷᱟᱹᱞᱤ ᱠᱚᱥᱪᱮᱱ ᱜᱮᱠᱚ ᱮᱢ ᱠᱮᱜᱼᱟ ᱠᱚ᱾ ᱛᱚ ᱚᱱᱟ ᱪᱤᱠᱟᱹ ᱟᱹᱰᱤᱜᱟᱱ ᱜᱤᱫᱽᱨᱟᱹ ᱟᱠᱚᱣᱟᱜ ᱮᱰᱢᱤᱴ ᱠᱟᱨᱰ ᱱᱚᱢᱵᱚᱨ ᱠᱚ ᱚᱱᱟ ᱠᱚᱦᱚᱸ ᱵᱟᱠᱚ ᱵᱟᱲᱟᱭ ᱠᱟᱜᱼᱟ ᱠᱚ᱾ ᱛᱚ ᱨᱮᱡᱟᱞᱴ ᱧᱮᱞ ᱨᱮ ᱟᱹᱰᱤᱜᱟᱱ ᱚᱥᱩᱵᱤᱫᱷᱟ ᱦᱩᱭᱩᱜ ᱠᱟᱱᱟ᱾ ᱛᱚ ᱡᱟᱦᱟᱸᱭ ᱠᱚ ᱡᱩᱫᱤ ᱟᱯᱮᱭᱟᱜ ᱨᱳᱞ ᱱᱚᱢᱵᱚᱨ ᱠᱚ ᱵᱟᱯᱮ ᱵᱟᱲᱟᱭ ᱠᱟᱜᱼᱟ, ᱤᱱᱟᱹᱠᱷᱟᱱ ᱫᱚ ᱯᱩᱞᱤᱥ ᱛᱷᱟᱱᱟ ᱪᱟᱞᱟᱣ ᱠᱟᱛᱮ ᱟᱯᱮᱭᱟᱜ ᱨᱳᱞ ᱱᱚᱢᱵᱚᱨ ᱯᱮ ᱠᱚᱭ ᱫᱟᱲᱮᱭᱟᱠᱚᱣᱟ᱾ ᱢᱟᱱᱮ ᱚᱱᱮ ᱡᱟᱦᱟᱸ ᱱᱟᱦᱟᱜ ᱧᱩᱛᱩᱢ ᱠᱚ ᱥᱤᱜᱽᱱᱮᱪᱟᱨ ᱦᱚᱪᱚ ᱟᱠᱟᱫ ᱵᱚᱱᱟ ᱠᱚ, ᱟᱭᱳ ᱵᱟᱵᱟᱣᱟᱜ ᱧᱩᱛᱩᱢ ᱠᱚ, ᱟᱨ ᱡᱩᱫᱤ ᱚᱱᱮ ᱯᱷᱚᱨᱢ ᱮᱯᱞᱟᱭ ᱥᱚᱢᱚᱭ ᱪᱤᱨᱠᱩᱴ ᱢᱤᱫᱴᱟᱝ ᱠᱚ ᱮᱢ ᱠᱟᱜᱼᱟ ᱠᱚ, ᱚᱱᱟ ᱨᱮ ᱯᱷᱚᱨᱢ ᱨᱮᱱᱟᱜ ᱥᱤᱨᱤᱭᱟᱞ ᱱᱚᱢᱵᱚᱨ ᱛᱟᱦᱮᱸ ᱠᱚᱜᱼᱟ, ᱚᱱᱟ ᱥᱤᱨᱤᱭᱟᱞ ᱱᱚᱢᱵᱚᱨ ᱦᱚᱸ ᱡᱩᱫᱤ ᱟᱯᱮ ᱴᱷᱮᱱ ᱢᱮᱱᱟᱜᱼᱟ, ᱯᱩᱞᱤᱥ ᱥᱴᱮᱥᱚᱱ ᱪᱟᱞᱟᱣ ᱠᱟᱛᱮ ᱟᱯᱮ ᱚᱱᱟ ᱥᱤᱨᱤᱭᱟᱞ ᱱᱚᱢᱵᱚᱨ ᱫᱮᱠᱷᱟᱣ ᱠᱟᱛᱮ ᱟᱯᱮᱭᱟᱜ ᱨᱳᱞ ᱱᱚᱢᱵᱚᱨ ᱯᱮ ᱩᱰᱩᱠ ᱫᱟᱲᱮᱭᱟᱜᱼᱟ᱾ ᱟᱨ ᱨᱳᱞ ᱱᱚᱢᱵᱚᱨ ᱚᱸᱰᱮ ᱯᱩᱞᱤᱥ ᱥᱴᱮᱥᱚᱱ ᱨᱮᱦᱚᱸ ᱠᱚ ᱢᱟᱨᱟᱣ ᱠᱟᱜᱼᱟ ᱠᱚ ᱠᱤ ᱚᱠᱚᱭ ᱠᱚᱠᱚ ᱥᱤᱞᱮᱠᱴ ᱠᱟᱱᱟ ᱠᱚ, ᱟᱯᱮ ᱡᱟᱦᱟᱸ PS under ᱨᱮᱯᱮ ᱢᱟᱱᱮ ᱤᱭᱟᱹ ᱟᱠᱟᱫᱼᱟ ᱯᱮ, ᱯᱩᱞᱤᱥ ᱥᱴᱮᱥᱚᱱ ᱚᱱᱰᱚᱨ ᱨᱮ ᱡᱟᱦᱟᱸ ᱱᱟᱦᱟᱜ ᱯᱮ ᱮᱯᱞᱟᱭ ᱠᱟᱜᱼᱟ ᱯᱮ, ᱛᱚ ᱚᱱᱟ ᱯᱩᱞᱤᱥ ᱥᱴᱮᱥᱚᱱ ᱜᱮ ᱪᱟᱞᱟᱣ ᱠᱟᱛᱮ ᱟᱯᱮᱭᱟᱜ ᱯᱮ ᱪᱮᱠ ᱫᱟᱲᱮᱭᱟᱜᱼᱟ ᱯᱮ ᱨᱮᱡᱟᱞᱴ ᱦᱚᱸ᱾ ᱟᱨ ᱡᱩᱫᱤ ᱚᱱᱟ ᱠᱚᱦᱚᱸ ᱵᱟᱝ ᱦᱩᱭᱩᱜ ᱠᱟᱱᱟ, ᱛᱚᱠᱷᱟᱱ ᱫᱚ ᱚᱱᱟ ᱳᱰᱤᱥᱟ ᱦᱳᱢ ᱜᱟᱨᱰ ᱨᱮᱱᱟᱜ ᱡᱟᱦᱟᱱᱟᱜ ᱳᱭᱮᱵᱥᱟᱭᱤᱴ ᱢᱮᱱᱟᱜᱼᱟ, ᱚᱸᱰᱮ ᱜᱮ ᱪᱮᱠ ᱫᱟᱲᱮᱭᱟᱜᱼᱟ ᱯᱮ᱾ ᱦᱮᱞᱯ ᱞᱟᱭᱤᱱ ᱱᱚᱢᱵᱚᱨ ᱢᱤᱫᱴᱟᱝ ᱢᱮᱱᱟᱜᱼᱟ, ᱚᱸᱰᱮ ᱯᱷᱳᱱ ᱟᱛᱮ ᱯᱮ ᱠᱩᱞᱤ ᱫᱟᱲᱮᱭᱟᱠᱚᱣᱟ ᱡᱮ ᱤᱧᱟᱹᱜ ᱧᱩᱛᱩᱢ ᱱᱚᱝᱠᱟ ᱚᱱᱠᱟ, ᱟᱨ ᱱᱚᱣᱟ ᱯᱩᱞᱤᱥ ᱥᱴᱮᱥᱚᱱ ᱤᱭᱟᱹ ᱨᱮᱱᱟᱜ ᱨᱤᱧ ᱮᱯᱞᱟᱭ ᱞᱮᱜᱼᱟ, ᱛᱚ ᱤᱧᱟᱹᱜ ᱨᱳᱞ ᱱᱚᱢᱵᱚᱨ, ᱦᱮᱸ ᱥᱮ᱾ ᱛᱚ ᱵᱤᱡᱤ ᱟᱹᱰᱤ ᱡᱳᱨᱮ ᱫᱮᱠᱷᱟᱣᱮᱫᱼᱟ, ᱮᱱᱛᱮ ᱨᱮᱦᱚᱸ ᱠᱚᱞ ᱟᱛᱮ ᱠᱩᱞᱤᱭᱮᱫ ᱠᱚ ᱨᱮᱦᱚᱸ᱾ ᱛᱚ ᱪᱚᱞᱚ, ᱟᱹᱰᱤ ᱫᱤᱱ ᱯᱚᱨᱮ ᱩᱰᱩᱠ ᱟᱠᱟᱱ ᱛᱟᱵᱚᱱᱟ, ᱟᱨ ᱡᱟᱦᱟᱸᱭ ᱠᱚᱣᱟᱜ ᱱᱟᱦᱟᱜ ᱦᱩᱭ ᱠᱟᱱᱟ, 20 ᱛᱟᱹᱨᱤᱠᱷ ᱦᱤᱞᱳᱜ ᱵᱚᱱ ᱧᱟᱯᱟᱢ ᱜᱮᱭᱟ ᱱᱟᱦᱟᱜ ᱵᱟᱨᱤᱯᱚᱫᱟ ᱨᱤᱡᱟᱨᱵᱷ ᱯᱚᱲᱤᱭᱟ ᱯᱩᱞᱤᱥ ᱤᱭᱟᱹ ᱱᱟᱦᱟᱜ᱾ ᱟᱨ ᱵᱷᱤᱱᱟᱹ ᱵᱷᱤᱱᱟᱹ ᱢᱟᱱᱮ ᱴᱨᱮᱰ ᱵᱟᱞᱟ ᱵᱷᱤᱱᱟᱹ ᱵᱷᱤᱱᱟᱹ ᱰᱮᱴ ᱨᱮ ᱢᱮᱱᱟᱜ ᱛᱟᱠᱚᱣᱟ᱾ ᱛᱚ ᱚᱠᱚᱭ ᱠᱚᱣᱟᱜ ᱡᱮᱱᱟᱨᱮᱞ ᱰᱤᱭᱩᱴᱤ ᱢᱮᱱᱟᱜᱼᱟ, ᱩᱱᱠᱩ ᱡᱮᱱᱟᱨᱮᱞ ᱰᱤᱭᱩᱴᱤ ᱠᱚᱣᱟᱜ ᱢᱟ ᱱᱟᱦᱟᱜ 20 ᱛᱟᱹᱨᱤᱠᱷ ᱦᱤᱞᱳᱜ ᱢᱮᱱᱟᱜᱼᱟ, ᱟᱨ 20 ᱛᱟᱹᱨᱤᱠᱷ ᱦᱤᱞᱳᱜ ᱜᱮ ᱱᱟᱦᱟᱜ ᱯᱷᱤᱡᱤᱠᱟᱞ ᱴᱮᱥᱴ ᱦᱩᱭᱩᱜ ᱞᱟᱹᱜᱤᱫ᱾ ᱛᱚ ᱯᱷᱤᱡᱤᱠᱟᱞ ᱨᱮᱫᱚ ᱚᱱᱠᱟ ᱪᱮᱫ ᱦᱚᱸ ᱵᱟᱭ ᱮᱢ ᱟᱠᱟᱫᱼᱟᱭ, ᱠᱚᱲᱟ ᱞᱟᱹᱜᱤᱫ ᱞᱚᱝ ᱡᱟᱢᱯ ᱮ ᱮᱢ ᱟᱠᱟᱫᱼᱟᱭ, ᱠᱩᱲᱤ ᱞᱟᱹᱜᱤᱫ ᱞᱚᱝ ᱡᱟᱢᱯ ᱮ ᱮᱢ ᱟᱠᱟᱫᱼᱟᱭ, ᱟᱨ ᱚᱸᱰᱮ ᱦᱟᱭᱤᱴ ᱠᱚᱦᱚᱸ ᱱᱟᱜ ᱠᱚ ᱢᱟᱯᱮᱭᱟᱠᱚ, ᱟᱨ ᱚᱱᱟ ᱥᱟᱶᱛᱮ ᱠᱩᱲᱤ ᱠᱚᱫᱚ ᱯᱞᱟᱝᱠ ᱢᱟᱨᱟᱣ ᱦᱩᱭᱩᱜᱼᱟ, ᱠᱚᱲᱟ ᱠᱚᱫᱚ ᱯᱩᱥᱟᱯ ᱢᱟᱨᱟᱣ ᱦᱩᱭᱩᱜᱼᱟ᱾ ᱛᱚ ᱟᱹᱰᱤ ᱫᱤᱱ ᱯᱚᱨᱮ ᱱᱟᱦᱟᱜ ᱡᱮᱦᱮᱛᱩ ᱯᱷᱤᱡᱤᱠᱟᱞ ᱴᱮᱥᱴ, ᱢᱟᱱᱮ ᱵᱟᱹᱦᱩ ᱠᱩᱲᱤ ᱟᱛᱮ ᱚᱱᱟ ᱜᱮ ᱱᱟᱦᱟᱜ ᱪᱮᱫ ᱞᱮᱠᱟᱜ ᱠᱟᱱ ᱛᱟᱵᱚᱱᱟ ᱯᱷᱤᱡᱤᱠᱟᱞ ᱴᱮᱥᱴ ᱜᱮ᱾ ᱛᱟᱨᱯᱚᱨᱮ ᱱᱚᱣᱟ ᱠᱚ ᱡᱚᱵ ᱨᱮᱫᱚ ᱟᱹᱰᱤᱜᱟᱱ ᱜᱷᱚᱴᱟᱞᱟ ᱦᱚᱸ ᱦᱩᱭᱩᱜ ᱜᱮᱭᱟ, ᱩᱱᱟᱹᱝ ᱟᱥᱟ ᱫᱚ ᱵᱟᱝᱟ, ᱮᱱᱛᱮ ᱨᱮᱦᱚᱸ ᱮᱢ ᱠᱟᱜᱼᱟ ᱵᱚᱱ, ᱡᱮᱦᱮᱛᱩ ᱨᱤᱴᱤᱱ ᱨᱮ ᱦᱮᱡ ᱟᱠᱟᱱ ᱛᱟᱵᱚᱱ ᱠᱷᱟᱱ ᱫᱚ ᱪᱚᱞᱚ ᱡᱚᱠᱷᱟ ᱵᱤᱰᱟᱹᱜ ᱜᱮᱭᱟᱵᱚᱱ᱾ ᱵᱟᱠᱚ ᱞᱟᱹᱭᱟ ᱥᱮ, ᱱᱟᱦᱤ ᱢᱟᱢᱩ ᱴᱷᱟᱹᱨᱩ ᱠᱚᱬᱟ ᱢᱟᱢᱩ ᱵᱷᱚᱞᱚ᱾ ᱱᱤᱛᱚᱜ ᱡᱮᱦᱮᱛᱩ ᱪᱮᱫ ᱦᱚᱸ ᱵᱟᱹᱪᱩᱜ ᱟᱱᱟ ᱟᱵᱚ ᱴᱷᱮᱱ, ᱤᱱᱟᱹ ᱵᱷᱤᱛᱤᱨ ᱨᱮ ᱡᱩᱫᱤ ᱱᱚᱣᱟ ᱠᱚ ᱦᱤᱡᱩᱜ ᱠᱟᱱᱟ, ᱱᱚᱣᱟ ᱠᱚᱦᱚᱸ ᱵᱟᱹᱜᱤ ᱠᱟᱛᱷᱟ ᱵᱟᱝᱟ᱾ ᱟᱨ ᱱᱮᱛᱟᱨ ᱱᱚᱝᱠᱟ ᱵᱷᱮᱠᱮᱱᱥᱤ ᱠᱚᱦᱚᱸ ᱵᱟᱭ ᱩᱰᱩᱠᱚᱜ ᱠᱟᱱᱟ, ᱟᱨ ᱡᱩᱫᱤ ᱚᱱᱠᱟ ᱩᱰᱩᱠᱚᱜ ᱠᱷᱟᱱ ᱫᱚ ᱦᱩᱱᱟᱹᱝ ᱦᱳᱢ ᱜᱟᱨᱰ ᱡᱟᱦᱟᱸ 7th pass ᱠᱚ ᱞᱟᱹᱜᱤᱫ ᱨᱮᱱᱟᱜ ᱡᱚᱵ ᱠᱟᱱᱟ, ᱚᱱᱟᱨᱮ 22,000 ᱜᱤᱫᱽᱨᱟᱹ ᱫᱚ ᱯᱷᱚᱨᱢ ᱵᱟᱠᱚ ᱯᱚᱠᱟᱣ ᱠᱮᱭᱟ᱾ 16,000 ᱜᱤᱫᱽᱨᱟᱹ ᱠᱷᱚᱱᱟᱜ ᱡᱟᱹᱥᱛᱤ ᱜᱤᱫᱽᱨᱟᱹ ᱮᱠᱡᱟᱢ ᱠᱚ ᱮᱢ ᱟᱠᱟᱫᱼᱟ, ᱢᱟᱱᱮ ᱩᱱᱟᱹᱜ ᱜᱤᱫᱽᱨᱟᱹ ᱫᱚ ᱦᱩᱱᱟᱹᱝ ᱵᱟᱠᱚ ᱮᱢ ᱠᱮᱭᱟ ᱠᱚ᱾ ᱟᱠᱚᱣᱟᱜ ᱡᱳᱜᱽᱜᱚᱛᱟ ᱦᱤᱥᱟᱹᱵ ᱛᱮ, ᱡᱳᱜᱽᱜᱚᱛᱟ ᱟᱫᱷᱟᱨ ᱛᱮ ᱦᱩᱱᱟᱹᱝ ᱠᱚ ᱯᱚᱠᱟᱣ ᱠᱮᱭᱟ ᱠᱚ᱾ ᱛᱚ ᱪᱟᱹᱠᱨᱤ ᱨᱮᱱᱟᱜ ᱥᱚᱢᱚᱥᱥᱟ, ᱵᱮᱠᱟᱨᱤ ᱥᱚᱢᱚᱥᱥᱟ ᱱᱩᱱᱟᱹᱜ ᱡᱳᱨ ᱤᱭᱟᱹ ᱟᱠᱟᱱᱟ ᱡᱮ ᱜᱤᱫᱽᱨᱟᱹ ᱡᱟᱦᱟᱱᱟᱜ ᱨᱮᱦᱚᱸ ᱡᱟᱦᱟᱱᱟᱜ ᱨᱮ ᱮᱱᱜᱮᱡᱚᱜ ᱠᱟᱛᱷᱟ, ᱢᱟᱱᱮ ᱫᱟᱫᱟᱱ ᱪᱟᱞᱟᱣ ᱚᱯᱮᱠᱷᱟ, ᱵᱟᱦᱨᱮ ᱫᱤᱥᱚᱢ ᱠᱷᱟᱴᱟᱣ ᱪᱟᱞᱟᱣ ᱚᱯᱮᱠᱷᱟ ᱱᱚᱣᱟ ᱠᱚᱨᱮ ᱜᱮ ᱠᱟᱹᱢᱤ ᱵᱷᱟᱹᱜᱤᱭᱟ᱾ ᱵᱟᱝ ᱛᱟᱦᱮᱱ ᱠᱷᱟᱱ ᱫᱚ ᱡᱚᱛᱚᱱᱟᱜ ᱜᱮ ᱴᱷᱤᱠ ᱜᱮᱭᱟ, ᱢᱟᱱᱮ ᱡᱟᱦᱟᱱᱟᱜ ᱜᱮ ᱮᱯᱞᱟᱭ ᱜᱟᱱᱚᱜ ᱜᱮᱭᱟ, ᱵᱟᱝ ᱛᱟᱦᱮᱱ ᱚᱯᱮᱠᱷᱟ ᱠᱤᱪᱷᱤ ᱨᱮᱦᱚᱸ ᱛᱚ ᱠᱟᱢᱟᱣ ᱦᱤᱡᱩᱜᱼᱟ᱾ ᱛᱚ ᱚᱱᱟ ᱦᱤᱥᱟᱹᱵ ᱛᱮ ᱟᱵᱚ ᱦᱚᱸᱵᱚᱱ ᱯᱚᱠᱟᱣ ᱞᱮᱜᱼᱟ᱾ ᱛᱚ ᱨᱤᱴᱤᱱ ᱢᱟ ᱱᱟᱦᱟᱜ ᱦᱩᱭ ᱠᱟᱱ ᱛᱟᱵᱚᱱᱟ, ᱧᱮᱞ ᱟᱵᱚᱱ ᱪᱮᱫ ᱞᱮᱠᱟ ᱱᱟᱦᱟᱜ ᱦᱟᱱᱟ ᱮᱠᱡᱟᱢ ᱠᱚ ᱦᱩᱭᱩᱜ ᱠᱟᱱᱟ᱾ ᱟᱨ ᱡᱮᱱᱟᱨᱮᱞ ᱰᱤᱭᱩᱴᱤ ᱡᱟᱦᱟᱸᱭ ᱠᱚ ᱯᱚᱠᱟᱣ ᱠᱚᱣᱟ, ᱩᱱᱠᱩ ᱢᱟ ᱯᱮᱭᱟ ᱯᱷᱮᱡᱽ ᱛᱮᱱᱟᱜ ᱠᱚ ᱮᱢᱟ ᱠᱚ᱾ ᱢᱤᱫᱴᱟᱝ ᱦᱩᱭᱩᱜ ᱠᱟᱱᱟ ᱯᱷᱤᱡᱤᱠᱮᱞ ᱦᱩᱭᱩᱜᱼᱟ, ᱯᱷᱤᱡᱤᱠᱮᱞ ᱯᱚᱨᱮ ᱱᱟᱦᱟᱜ ᱟᱨᱦᱚᱸ ᱵᱷᱟᱭᱵᱟ ᱦᱩᱭᱩᱜᱼᱟ᱾ ᱟᱨ ᱡᱟᱦᱟᱸᱭ ᱴᱨᱮᱰ ᱵᱟᱞᱟ, ᱩᱱᱠᱩ ᱫᱚ ᱵᱳᱫᱷᱚᱭ ᱠᱷᱟᱹᱞᱤ ᱥᱠᱤᱞ ᱴᱮᱥᱴ ᱦᱩᱭᱩᱜᱼᱟ, ᱩᱱᱠᱩᱣᱟᱜ ᱫᱚ ᱯᱷᱤᱡᱤᱠᱮᱞ ᱫᱚ ᱵᱟᱭ ᱦᱩᱭᱩᱜᱼᱟ, ᱥᱠᱤᱞ ᱴᱮᱥᱴ ᱦᱩᱭᱩᱜᱼᱟ ᱟᱨ ᱵᱷᱟᱭᱵᱟ ᱦᱩᱭ ᱮᱢᱟᱱᱚᱜ ᱛᱟᱠᱚ᱾ ᱛᱚ ᱤᱱᱟᱹ ᱨᱮᱜᱮ ᱱᱟᱦᱟᱜ ᱡᱟᱦᱟᱸ ᱥᱤᱞᱮᱠᱥᱚᱱ ᱦᱩᱭᱩᱜᱼᱟ, ᱢᱟᱱᱮ ᱱᱚᱣᱟ ᱨᱮ ᱢᱤᱫᱴᱟᱝ ᱯᱳᱥᱴ ᱨᱮ 10ᱴᱤ ᱜᱤᱫᱽᱨᱟᱹ, ᱚᱱᱠᱟ ᱦᱤᱥᱟᱹᱵ ᱛᱮᱠᱚ ᱦᱟᱛᱟᱣ ᱟᱠᱟᱫ ᱵᱚᱱᱟ᱾ ᱟᱨ ᱡᱷᱚᱛᱚ ᱛᱮ ᱱᱟᱦᱟᱜ 2200 ᱜᱟᱱ ᱜᱤᱫᱽᱨᱟᱹ ᱠᱚ ᱦᱟᱛᱟᱣ ᱟᱠᱟᱫᱼᱟ᱾ ᱟᱨ ᱤᱱᱟᱹ ᱯᱚᱨᱮ ᱱᱟᱦᱟᱜ ᱯᱷᱤᱨ ᱵᱷᱟᱭᱵᱟ ᱨᱮ ᱚᱱᱟ ᱯᱷᱤᱡᱤᱠᱮᱞ ᱠᱚᱨᱮ ᱠᱚ ᱱᱟᱦᱟᱜ ᱠᱚ ᱠᱟᱴ ᱵᱟᱲᱟ ᱟᱵᱚᱱ ᱛᱮ ᱵᱷᱟᱭᱵᱟ ᱨᱮ ᱱᱟᱦᱟᱜ ᱢᱩᱪᱟᱹᱫ ᱤᱭᱟᱹ ᱫᱚ, ᱛᱟᱨᱯᱚᱨᱮ ᱱᱟᱦᱟᱜ ᱰᱚᱠᱩᱢᱮᱱᱴ ᱵᱷᱮᱨᱤᱯᱷᱤᱠᱮᱥᱚᱱ ᱠᱚ, ᱡᱚᱭᱮᱱᱤᱝ ᱠᱚ, ᱪᱮᱫ ᱠᱚ ᱱᱟᱦᱟᱜ ᱯᱨᱚᱥᱮᱥᱤᱝ ᱪᱟᱹᱞᱩᱜᱼᱟ ᱱᱟᱦᱟᱜ ᱦᱟᱱᱛᱮ ᱫᱚ᱾ ᱛᱚ ᱚᱠᱚᱭ ᱠᱚ ᱚᱱᱮ ᱚᱱᱠᱟ ᱡᱩᱫᱤ ᱱᱟᱦᱟᱜ ᱵᱟᱯᱮ ᱧᱮᱞ ᱟᱠᱟᱫ ᱛᱟᱯᱮᱭᱟ ᱨᱮᱡᱟᱞᱴ ᱠᱚ ᱟᱨ ᱵᱟᱯᱮ ᱵᱟᱲᱟᱭ ᱟᱠᱟᱫ ᱠᱷᱟᱱ ᱫᱚ, ᱟᱨ ᱨᱳᱞ ᱱᱚᱢᱵᱚᱨ ᱠᱚᱯᱮ ᱟᱫ ᱟᱠᱟᱫ ᱠᱷᱟᱱ ᱫᱚ, ᱯᱩᱞᱤᱥ ᱥᱴᱮᱥᱚᱱ ᱪᱟᱞᱟᱣ ᱠᱟᱛᱮ ᱟᱯᱮ ᱟᱯᱮᱭᱟᱜ ᱨᱮᱡᱟᱞᱴ ᱯᱮ ᱪᱮᱠ ᱫᱟᱲᱮᱭᱟᱜᱼᱟ᱾ ᱟᱯᱮᱭᱟᱜ ᱵᱟᱵᱟ ᱠᱚᱣᱟᱜ ᱧᱩᱛᱩᱢ ᱞᱟᱹᱭ ᱟᱛᱮ ᱟᱨ ᱥᱤᱨᱤᱭᱟᱞ ᱱᱚᱢᱵᱚᱨ ᱡᱩᱫᱤ ᱢᱮᱱᱟᱜ ᱠᱷᱟᱱ ᱥᱤᱨᱤᱭᱟᱞ ᱱᱚᱢᱵᱚᱨ ᱠᱚ ᱞᱟᱹᱭ ᱟᱛᱮ, ᱟᱨ ᱡᱩᱫᱤ ᱚᱸᱰᱮ ᱵᱟᱠᱚ ᱮᱢᱚᱜ ᱠᱷᱟᱱ ᱫᱚ ᱱᱟᱦᱟᱜ ᱯᱷᱳᱱ ᱟᱛᱮ ᱦᱳᱢ ᱜᱟᱨᱰ ᱤᱭᱟᱹ ᱠᱷᱚᱱᱟᱜ ᱜᱮ ᱱᱟᱦᱟᱜ, ᱵᱟᱨᱤᱯᱚᱫᱟ ᱨᱮᱱᱟᱜ ᱦᱳᱢ ᱜᱟᱨᱰ ᱚᱯᱷᱤᱥ ᱠᱷᱚᱱ ᱜᱮ ᱱᱟᱦᱟᱜ ᱠᱚ ᱞᱟᱹᱭ ᱟᱯᱮᱭᱟ ᱠᱚ, ᱢᱟᱱᱮ ᱱᱤᱡᱮ ᱛᱮ ᱯᱷᱳᱱ ᱟᱛᱮ ᱠᱩᱞᱤ ᱠᱚᱯᱮ ᱱᱟᱦᱟᱜ ᱠᱤ ᱱᱚᱣᱟ ᱯᱩᱞᱤᱥ ᱥᱴᱮᱥᱚᱱ ᱤᱭᱟᱹ ᱠᱷᱚᱱᱟᱜ ᱤᱧ ᱮᱯᱞᱟᱭ ᱞᱮᱫ ᱛᱟᱦᱮᱱ ᱟᱨ ᱤᱧᱟᱹᱜ ᱨᱳᱞ ᱱᱚᱢᱵᱚᱨ ᱵᱟᱹᱧ ᱧᱟᱢᱮᱜᱼᱟ᱾ ᱛᱚ ᱞᱟᱹᱭ ᱫᱟᱲᱮᱭᱟᱯᱮᱭᱟ ᱠᱚ ᱚᱱᱟ ᱯᱩᱞᱤᱥ ᱥᱴᱮᱥᱚᱱ ᱤᱭᱟᱹ ᱠᱷᱚᱱᱟᱜ᱾ ᱛᱚ ᱛᱮᱦᱮᱧ ᱜᱟᱯᱟ ᱯᱷᱳᱱ ᱞᱮᱠᱷᱟᱱ ᱫᱚ ᱱᱟᱦᱟᱜ ᱯᱩᱨᱟᱹ ᱵᱤᱡᱤ ᱜᱮ ᱫᱮᱠᱷᱟᱜᱼᱟ, ᱮᱱᱛᱮ ᱨᱮᱦᱚᱸ ᱯᱷᱳᱱ ᱵᱤᱰᱟᱹᱣ ᱯᱮ, ᱡᱩᱫᱤ ᱯᱮ ᱟᱫ ᱟᱠᱟᱫ ᱛᱟᱯᱮ ᱠᱷᱟᱱ ᱯᱷᱳᱱ ᱵᱤᱰᱟᱹᱣ ᱯᱮ, ᱯᱷᱳᱱ ᱟᱛᱮ ᱠᱩᱞᱤ ᱠᱚᱯᱮ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ, ᱦᱩᱰᱤᱧ ᱧᱚᱜᱟᱜ ᱵᱷᱤᱰᱤᱭᱳ ᱛᱟᱵᱚᱱ᱾ ᱛᱚ ᱱᱟᱦᱤ ᱢᱟᱢᱩ ᱴᱷᱟᱨᱩ ᱠᱚᱬᱟ ᱢᱟᱢᱩ ᱵᱷᱚᱞᱚ ᱨᱤᱛᱤ ᱨᱮ ᱪᱚᱞᱚ ᱵᱚᱱ ᱪᱟᱞᱟᱣ ᱞᱮᱱ ᱜᱮ, ᱡᱟᱦᱟᱸ ᱨᱮᱜᱮ ᱵᱚᱱ ᱥᱚᱜᱮ ᱢᱮᱥᱟᱜᱼᱟ ᱵᱚᱱ᱾ ᱟᱨ ᱠᱟᱹᱴᱤᱡ ᱪᱩᱞᱩᱝ ᱢᱟᱱᱮ ᱢᱤᱫᱴᱟᱝ ᱰᱟᱹᱨ ᱨᱮᱢ ᱟᱵ ᱞᱮᱱᱠᱷᱟᱱ ᱫᱚ ᱛᱟᱭᱚᱢ ᱛᱮᱫᱚ ᱟᱨᱦᱚᱸ ᱢᱟᱨᱟᱝᱟᱜ ᱠᱚᱦᱚᱸᱢ ᱧᱮᱞ ᱫᱟᱲᱮᱭᱟᱜᱼᱟ᱾ ᱛᱚ ᱱᱤᱛᱚᱜ ᱤᱱᱠᱚᱢ ᱦᱚᱸ ᱡᱚᱨᱩᱨᱤ ᱜᱮᱭᱟ ᱥᱮ, ᱛᱚ ᱡᱟᱦᱟᱱᱟᱜ ᱧᱟᱢᱚᱜ ᱠᱟᱱᱟ ᱚᱱᱟᱜᱮ ᱠᱚᱨᱟᱣ ᱦᱩᱭᱩᱜᱼᱟ᱾ ᱟᱨ ᱠᱳᱣᱟᱞᱤᱯᱷᱤᱠᱮᱥᱚᱱ ᱠᱚ ᱦᱤᱥᱟᱹᱵ ᱛᱮ ᱡᱩᱫᱤ ᱵᱷᱮᱠᱮᱱᱥᱤ ᱠᱚ ᱩᱰᱩᱠᱚᱜ ᱠᱷᱟᱱ ᱛᱟᱭᱚᱢ ᱛᱟᱭᱚᱢ ᱛᱮ ᱮᱯᱞᱟᱭ ᱤᱫᱤᱭᱟᱢ ᱚᱱᱟ ᱠᱚᱦᱚᱸ, ᱟᱨ ᱚᱱᱟ ᱠᱚᱨᱮ ᱦᱚᱸ ᱮᱱᱜᱮᱡᱽ ᱤᱫᱤᱜ ᱟᱢ᱾ ᱡᱩᱫᱤ ᱦᱟᱨᱰ ᱣᱟᱨᱠ ᱠᱷᱟᱱ ᱫᱚᱢ ᱦᱩᱭᱩᱜ ᱜᱮᱭᱟ ᱱᱟᱦᱟᱜ ᱵᱟᱹᱠᱤᱭᱟᱜ ᱠᱚᱦᱚᱸ᱾ ᱛᱚ ᱚᱱᱟ ᱠᱷᱟᱹᱛᱤᱨ ᱛᱮ ᱱᱤᱱᱟᱹᱜ ᱢᱟᱨᱟᱝ ᱦᱩᱰᱤᱧ ᱧᱚᱜᱟᱜ ᱤᱱᱯᱷᱚᱨᱢᱮᱥᱚᱱ ᱠᱟᱹᱡ ᱤᱧ ᱮᱢ ᱧᱚᱜᱟᱜ ᱯᱮ ᱛᱟᱵᱚᱱᱟ᱾ ᱚᱠᱚᱭ ᱠᱚ ᱡᱩᱫᱤ ᱯᱮ ᱟᱫ ᱟᱠᱟᱫ ᱠᱷᱟᱱ ᱚᱱᱮ ᱚᱱᱠᱟ ᱱᱟᱦᱟᱜ ᱧᱟᱢ ᱛᱟᱵᱚᱱ ᱯᱮ᱾ ᱟᱨ ᱤᱱᱟᱹ ᱦᱤᱞᱳᱜ ᱢᱟ ᱱᱟᱦᱟᱜ ᱵᱚᱱ ᱧᱟᱯᱟᱢ ᱠᱟᱱ ᱜᱮᱭᱟ 20 ᱛᱟᱹᱨᱤᱠᱷ ᱦᱤᱞᱳᱜ ᱢᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾